ᱵᱟᱦᱟ ᱫᱚ ᱵᱩᱡᱷᱟᱹᱣ ᱠᱮᱜᱼᱟᱹᱧ, ᱟᱨ ᱱᱚᱣᱟ ᱵᱟᱦᱟ ᱯᱩᱸᱰ ᱯᱩᱸᱰ ᱫᱚ ᱪᱮᱫ, ᱯᱩᱥᱨᱤ? ᱦᱮᱸ? ᱥᱮ ᱛᱩᱯᱩᱫ? ᱦᱮᱞᱳ, ᱥᱟᱹᱜᱩᱱ ᱥᱮᱛᱟᱜ, ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱱᱤᱭᱟᱹ ᱤᱭᱩᱴᱩᱵᱽ ᱪᱮᱱᱮᱞ ᱛᱮ᱾ ᱟᱯᱮ ᱡᱷᱚᱛᱚ ᱪᱮᱫᱠᱟ ᱢᱮᱱᱟᱜ ᱯᱮᱭᱟ? ᱟᱥᱟᱭᱮᱫ ᱞᱤᱧ ᱵᱮᱥ ᱜᱮ, ᱱᱟᱯᱟᱭ ᱛᱮᱜᱮ ᱢᱮᱱᱟᱜ ᱯᱮᱭᱟ᱾ ᱟᱹᱞᱤᱧ ᱦᱚᱸ ᱵᱮᱥ ᱨᱮᱜᱮ ᱢᱮᱱᱟᱜ ᱞᱤᱧᱟ᱾ ᱱᱤᱛᱚᱜ ᱥᱮᱛᱟᱜ 6ᱴᱟ ᱵᱟᱡᱟᱜ ᱠᱟᱱᱟ᱾ ᱟᱹᱞᱤᱧ ᱵᱷᱟᱹᱵᱤ ᱠᱮᱜᱼᱟ ᱞᱤᱧ ᱢᱤᱫᱴᱟᱝ ᱵᱞᱚᱜ ᱥᱴᱟᱨᱴ ᱞᱟᱹᱜᱤᱫ᱾ ᱥᱳᱱᱟ ᱫᱚ ᱠᱟᱹᱢᱤ ᱠᱷᱚᱱ ᱟᱹᱣᱨᱤ ᱨᱩᱣᱟᱹᱲᱟᱭ, ᱩᱱᱤ ᱠᱚᱞ ᱞᱮᱫᱟᱭ, ᱨᱟᱥᱛᱟ ᱨᱮᱜᱮ ᱢᱮᱱᱟᱭᱟᱭ᱾ ᱩᱱᱤ ᱞᱟᱹᱜᱤᱫ ᱡᱟᱦᱟᱱᱟᱜ ᱱᱤᱛᱚᱜ ᱵᱨᱮᱠᱯᱷᱟᱥᱴ ᱵᱮᱱᱟᱣ ᱞᱟᱹᱜᱤᱫ᱾ ᱩᱱᱤ ᱦᱮᱡ ᱞᱮᱠᱷᱟᱱ ᱛᱟᱨᱯᱚᱨ ᱟᱯᱮ ᱥᱟᱞᱟᱜ ᱧᱟᱯᱟᱢ ᱠᱟᱹᱱᱟᱹᱧ᱾ ᱦᱤᱡᱩᱜ ᱯᱮ, ᱦᱤᱡᱩᱜ ᱯᱮ᱾ ᱥᱮᱛᱟᱜ ᱵᱮᱲᱟ ᱨᱮᱱᱟᱜ ᱵᱨᱮᱠᱯᱷᱟᱥᱴ᱾ ᱨᱮᱸᱜᱮᱡ ᱦᱚᱲ ᱨᱮᱸᱜᱮᱡ ᱠᱚ ᱡᱚᱢᱟ, ᱦᱮᱸ ᱵᱟᱝ? ᱵᱟᱨᱭᱟ ᱡᱚᱢ ᱠᱟᱛᱷᱟ, ᱤᱧ ᱛᱤᱱᱟᱹᱜ ᱡᱚᱢ ᱤᱧ? ᱵᱟᱯᱨᱮ, ᱤᱧ ᱜᱮᱛᱚ ᱮᱠᱞᱟ ᱢᱤᱫᱴᱮᱡ ᱯᱩᱨᱟᱹ ᱵᱨᱮᱰ ᱵᱟᱝ, ᱚᱱᱟ ᱨᱮ ᱤᱧᱟᱹᱜ ᱦᱚᱸ ᱢᱮᱱᱟᱜ ᱫᱚ᱾ ᱦᱮᱸ? ᱤᱧᱟᱹᱜ ᱦᱚᱸ ᱢᱮᱱᱟᱜ ᱫᱚ᱾ ᱚᱱᱟ ᱵᱟᱝ ᱞᱟᱹᱭ ᱟᱠᱟᱫ, ᱤᱧ ᱵᱟᱹᱦᱩ ᱜᱮ ᱤᱧ ᱮᱠᱞᱟ ᱞᱟᱹᱜᱤᱫ᱾ ᱫᱤᱱᱟᱹᱢ ᱤᱧ ᱢᱟ ᱵᱟᱝ, ᱵᱟᱝ᱾ ᱚ, ᱵᱟᱨᱭᱟ ᱟᱢᱟᱜ, ᱵᱟᱨᱭᱟ ᱤᱧᱟᱹᱜ᱾ ᱚᱠᱟ ᱠᱷᱚᱱ? ᱵᱟᱝᱟ᱾ ᱪᱮᱫ ᱵᱟᱝᱟ, ᱵᱟᱝᱟ? ᱟᱨᱮ, ᱢᱤᱫ ᱡᱟᱭᱜᱟ ᱨᱮ ᱟᱹᱜᱩ ᱠᱟᱹᱧ᱾ ᱤᱧᱟᱹᱜ ᱵᱨᱮᱠᱯᱷᱟᱥᱴ ᱨᱮᱰᱤ, ᱱᱤᱛᱚᱜ ᱡᱚᱢ ᱞᱟᱹᱜᱤᱫ᱾ ᱥᱳᱱᱟ ᱢᱟ ᱡᱚᱢ ᱠᱟᱛᱮ ᱡᱟᱹᱯᱤᱫ ᱦᱩᱭ ᱠᱟᱭ᱾ ᱚ, ᱱᱤᱛᱚᱜ ᱡᱚᱢᱟᱹᱧ ᱤᱧ᱾ ᱵᱨᱮᱠᱯᱷᱟᱥᱴ ᱠᱚ ᱠᱚᱢᱯᱞᱤᱴ ᱠᱟᱛᱮ ᱵᱟᱦᱟᱨ ᱥᱮᱱ ᱠᱚᱭᱚᱜ ᱠᱟᱹᱧ, ᱪᱮᱫ ᱪᱤᱠᱟᱹᱭᱟᱹᱧ? ᱱᱚᱣᱟ ᱨᱤᱢᱤᱞ ᱱᱮᱛᱟᱨ ᱫᱤᱱ ᱵᱟᱝ ᱵᱩᱡᱷᱟᱹᱜ ᱠᱟᱱᱟ, ᱛᱤᱨᱮ ᱫᱟᱜᱟᱭ, ᱛᱤᱨᱮ ᱵᱟᱭ ᱫᱟᱜᱟᱭ᱾ ᱱᱤᱛᱚᱜ ᱚᱱᱟᱜᱮ ᱧᱮᱞᱮᱫ ᱟᱹᱧ, ᱠᱟᱹᱴᱤᱡ ᱯᱟᱨᱪᱷᱟ ᱠᱟᱭ, ᱠᱚ ᱥᱚᱵᱚᱫ ᱵᱟᱲᱟ ᱠᱟᱛᱮ, ᱛᱩᱯᱩ ᱯᱟᱨᱪᱷᱟ ᱠᱟᱛᱮ, ᱛᱟᱨᱯᱚᱨ ᱟᱯᱮ ᱥᱟᱞᱟᱜ ᱦᱤᱡᱩᱜ ᱠᱟᱱᱟ᱾ ᱦᱮᱸ, ᱧᱮᱞ ᱫᱟᱲᱮᱭᱟᱜᱼᱟ ᱯᱮ ᱟᱹᱞᱤᱧᱟᱜ ᱛᱤᱠᱤᱱ ᱵᱮᱲᱟ ᱨᱮᱱᱟᱜ ᱡᱚᱢ ᱢᱮᱱᱩ ᱛᱟᱹᱞᱤᱧ᱾ ᱨᱮᱸᱜᱮᱡ ᱢᱟ ᱫᱚᱢᱮ ᱜᱮ ᱨᱮᱸᱜᱮᱡ ᱟᱠᱟᱫᱤᱧᱟ᱾ ᱨᱮᱸᱜᱮᱡ ᱦᱚᱲᱟᱜ ᱨᱮᱸᱜᱮᱡ ᱡᱚᱢᱟᱜ᱾ ᱟᱨ ᱱᱩᱭ ᱫᱚ ᱨᱮᱸᱜᱮᱡ ᱵᱟᱹᱦᱩ ᱛᱤᱧ᱾ ᱨᱮᱸᱜᱮᱡ ᱵᱟᱹᱦᱩ ᱛᱤᱧ, ᱪᱮᱫ ᱦᱚᱸ ᱵᱟᱭ ᱠᱤᱨᱤᱧᱟᱹᱧ ᱠᱟᱱᱟ᱾ ᱚᱱᱠᱟ ᱜᱮ ᱢᱟ ᱛᱟᱠᱚ ᱧᱮᱞ ᱠᱟᱛᱮᱫ ᱮᱢ ᱟᱠᱟᱫ ᱢᱮ ᱫᱚᱠᱚ᱾ ᱪᱮᱫ ᱦᱚᱸ ᱵᱟᱭ ᱠᱤᱨᱤᱧᱟᱹᱧ ᱠᱟᱱᱟ᱾ ᱚᱲᱮᱡ ᱚᱲᱮᱡ ᱡᱟᱢᱟ ᱠᱚ ᱦᱚᱨᱚᱜ ᱦᱚᱪᱚᱧ ᱠᱟᱱᱟ᱾ ᱤᱧ ᱜᱮ ᱱᱤᱡᱮ ᱚᱲᱮᱡ ᱚᱲᱮᱡ ᱫᱚᱛᱚ ᱦᱚᱨᱚᱜᱤᱧ᱾ ᱤᱧ ᱫᱚ ᱪᱮᱫ ᱵᱩᱞᱮᱴ ᱨᱮ ᱫᱮᱡᱚᱜ ᱠᱟᱹᱱᱟᱹᱧ ᱥᱮ? ᱛᱮᱦᱮᱧ ᱫᱚ ᱵᱮᱥ ᱵᱟᱝ ᱦᱩᱭ ᱠᱟᱱᱟ, ᱚᱱᱟ ᱠᱷᱟᱹᱛᱤᱨ ᱨᱤᱭᱮᱠᱥᱚᱱ ᱠᱳᱱᱳ ᱵᱟᱹᱱᱩᱜᱼᱟ᱾ ᱢᱮᱨᱚᱢ ᱵᱚᱦᱚᱜ ᱥᱚᱢᱚᱭ ᱛᱚ ᱫᱚᱢᱮ ᱨᱤᱭᱮᱠᱥᱚᱱ ᱮᱢ ᱠᱮᱜᱼᱟᱢ᱾ ᱵᱟᱝ, ᱡᱷᱚᱛᱚ ᱪᱚᱸᱫᱟ ᱨᱮᱱᱟᱜ, ᱡᱷᱚᱛᱚ ᱨᱮᱥᱤᱯᱤ ᱨᱮᱱᱟᱜ ᱴᱮᱥᱴ ᱟᱞᱜᱟ᱾ ᱟᱨ ᱪᱮᱫ ᱞᱟᱹᱭ ᱜᱮᱭᱟ ᱠᱚ, ᱟᱞᱜᱟᱣ᱾ ᱱᱚᱣᱟ ᱫᱚ ᱠᱷᱟᱹᱞᱤ ᱠᱷᱟᱹᱞᱤ ᱮᱠᱴᱤᱝ᱾ ᱟᱦᱟ ᱦᱟ ᱦᱟ᱾ ᱥᱚᱦᱟᱜᱤ, ᱪᱮᱫ ᱯᱮᱱᱴᱤᱝ ᱮᱜ ᱟᱢ ᱥᱮ? ᱦᱳᱭ᱾ ᱵᱟᱯᱨᱮ᱾ ᱟᱢ ᱵᱮᱨᱮᱫ ᱮᱱᱟ? ᱦᱳᱭ, ᱱᱤᱛᱚᱜ ᱜᱮ ᱵᱮᱨᱮᱫ ᱮᱱᱟᱹᱧ, ᱚᱱᱟᱜᱮ ᱧᱮᱧᱮᱞ ᱦᱮᱡ ᱮᱱᱟᱹᱧ ᱠᱤ ᱪᱮᱫ ᱪᱤᱠᱟᱹᱭᱮᱫ ᱟᱢ, ᱫᱮᱠᱷᱤ ᱧᱮᱞ ᱞᱮᱜᱤᱧ᱾ ᱮᱱᱟᱝ ᱠᱷᱚᱱ ᱵᱟᱹᱜᱤ ᱠᱟᱹᱫᱤᱧᱟᱢ ᱡᱮ ᱵᱟᱹᱜᱤ ᱠᱟᱹᱫᱤᱧᱟᱢ᱾ ᱫᱮᱠᱷᱤ ᱱᱚᱣᱟ ᱯᱮᱱᱴᱤᱝ ᱮᱜ ᱟᱢ᱾ ᱪᱮᱫ ᱯᱮᱱᱴᱤᱝ ᱫᱮᱠᱷᱤ, ᱤᱧ ᱦᱚᱸ ᱠᱟᱹᱴᱤᱡ ᱪᱩᱞᱩᱝ ᱧᱮᱞ ᱞᱮᱜᱤᱧ᱾ ᱴᱟᱭᱤᱢ ᱯᱟᱥ ᱞᱟᱹᱜᱤᱫ ᱪᱮᱫ ᱪᱤᱠᱟᱹᱭᱟᱢ? ᱮ, ᱱᱚᱣᱟ ᱠᱚᱫᱚ ᱪᱮᱫ ᱠᱚ? ᱥᱤᱸᱜᱚ ᱢᱤᱸᱜᱚ ᱠᱚ ᱦᱩᱴᱤᱡ ᱞᱮᱠᱟ ᱚᱰᱚᱠ ᱟᱠᱟᱜ ᱟᱢ᱾ ᱱᱚᱣᱟ ᱫᱚ ᱪᱮᱫ ᱯᱩᱥᱨᱤ ᱠᱚ ᱚᱰᱚᱠ ᱟᱠᱟᱱᱟ ᱥᱮ ᱪᱮᱫ? ᱦᱮᱸ? ᱪᱚᱨᱚᱠ ᱢᱟ ᱧᱮᱞᱚᱜ ᱠᱟᱱᱟ, ᱤᱧ ᱢᱟ ᱧᱮᱞ ᱞᱮᱠᱟ ᱵᱟᱦᱟ ᱫᱚ ᱵᱩᱡᱷᱟᱹᱣ ᱠᱮᱜ ᱟᱹᱧ᱾ ᱟᱨ ᱱᱚᱣᱟ ᱵᱟᱦᱟ ᱯᱩᱸᱰ ᱯᱩᱸᱰ ᱫᱚ ᱪᱮᱫ ᱯᱩᱥᱨᱤ? ᱦᱮᱸ? ᱥᱮ ᱛᱩᱯᱩᱫ? ᱱᱚᱣᱟ ᱫᱚ ᱱᱚᱝᱠᱟ ᱜᱮ ᱥᱴᱟᱭᱤᱞ ᱠᱟᱱᱟ᱾ ᱥᱮ ᱵᱷᱟᱶᱟᱨ ᱠᱚ ᱚᱱᱠᱟ ᱪᱷᱮᱸᱰᱟ ᱴᱚᱠᱟ ᱟᱠᱟᱫ ᱠᱚ? ᱰᱤᱡᱟᱭᱤᱱ ᱮᱜ ᱟᱹᱧ, ᱰᱤᱡᱟᱭᱤᱱ᱾ ᱚ, ᱰᱤᱡᱟᱭᱤᱱ ᱵᱟ? ᱦᱳᱭ᱾ ᱦᱮᱸ, ᱛᱟᱹᱨᱤ ᱤᱧ ᱢᱟ ᱵᱟᱝ ᱵᱟᱰᱟᱭ ᱫᱟᱹᱧ᱾ ᱟᱨ ᱚᱱᱟ ᱤᱭᱟᱹ, ᱪᱮᱫ ᱞᱟᱹᱭ ᱜᱮᱭᱟ, ᱠᱟᱪᱚ ᱰᱤᱵᱟᱹ ᱨᱮᱫᱚ ᱚᱱᱠᱟ ᱵᱟᱦᱟ ᱯᱷᱩᱴᱟᱹᱜ ᱜᱮᱭᱟ? ᱦᱮᱸ, ᱡᱮᱢ ᱨᱮᱱᱟᱜ ᱡᱮ ᱪᱟᱞ ᱛᱟᱦᱮᱱ ᱜᱮᱭᱟ᱾ ᱦᱮᱸ, ᱦᱮᱸ, ᱦᱮᱸ᱾ ᱚᱱᱟ ᱡᱮᱢ ᱨᱮᱱᱟᱜ᱾ ᱚᱱᱟ ᱨᱮᱦᱚᱸ ᱫᱟᱨᱮ ᱦᱩᱭᱩᱜ ᱜᱮᱭᱟ? ᱫᱟᱨᱮ ᱦᱩᱭᱩᱜ ᱫᱚ ᱵᱟᱝᱟ, ᱫᱟᱨᱮ ᱞᱟᱜᱟᱜ, ᱢᱟᱱᱮ ᱞᱟᱜᱟᱜ ᱜᱮᱭᱟ ᱠᱚ ᱥᱮ᱾ ᱱᱚᱣᱟ ᱢᱟ ᱫᱟᱨᱮ ᱥᱟᱠᱟᱢ ᱜᱮ ᱵᱟᱹᱪᱩᱜ ᱫᱚ, ᱠᱷᱟᱹᱞᱤ ᱵᱟᱦᱟ ᱜᱮ ᱧᱮᱞ ᱧᱟᱢᱚᱜ ᱠᱟᱱᱟ᱾ ᱵᱟᱯᱨᱮ, ᱫᱟᱨᱮ ᱨᱮᱦᱚᱸ ᱥᱴᱟᱭᱤᱞ ᱚᱰᱚᱠᱚᱜ ᱠᱟᱱᱟ ᱥᱮ, ᱢᱚᱰᱟᱨᱱ ᱤᱫᱤᱜ ᱠᱟᱱᱟ ᱵᱟ? ᱯᱷᱮᱥᱚᱱ, ᱵᱤᱭᱩᱴᱤ ᱯᱟᱨᱞᱟᱨ ᱪᱟᱞᱟᱜ ᱠᱟᱱᱟ ᱥᱮ? ᱟᱢ ᱡᱮᱢᱚᱱ ᱯᱷᱮᱥᱚᱱ ᱜᱮᱭᱟᱢ, ᱩᱵ ᱪᱮᱫᱟᱜ ᱴᱟᱠᱞᱩ ᱜᱮ ᱛᱟᱢᱟ? ᱦᱮᱸ, ᱚᱱᱟ ᱫᱚ ᱯᱷᱮᱥᱚᱱ ᱫᱚ ᱵᱟᱝᱟ᱾ ᱦᱟᱲᱟᱢ ᱤᱫᱤᱜ ᱠᱟᱹᱱᱟᱹᱧ, ᱩᱵ ᱠᱚ ᱡᱷᱚᱲᱟᱜ ᱠᱟᱱ ᱛᱤᱧᱟ, ᱧᱩᱨᱩᱜ ᱠᱟᱱ ᱛᱤᱧᱟ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱵᱷᱟᱹᱵᱤ ᱠᱤᱧ ᱡᱮᱛᱜᱮ ᱢᱮᱱᱟᱜᱼᱟ ᱤᱱᱟᱹᱝ ᱛᱚ ᱞᱮᱠᱷᱟ ᱞᱮᱜᱤᱧ᱾ ᱱᱚᱣᱟ ᱦᱚᱸ ᱚᱱᱠᱟ ᱜᱮ, ᱟᱢ ᱡᱮᱢᱚᱱ ᱥᱴᱟᱭᱤᱞ ᱵᱮᱱᱟᱣᱮᱫᱼᱟ, ᱱᱚᱣᱟ ᱢᱤᱫᱴᱟᱝ ᱥᱴᱟᱭᱤᱞ ᱠᱟᱱᱟ᱾ ᱟᱪᱪᱷᱟ, ᱚᱦᱚ᱾ ᱚᱱᱟ ᱫᱚ ᱯᱷᱟᱭᱱᱟᱞ ᱴᱟᱪ᱾ ᱤᱧ ᱡᱩᱫᱤ ᱵᱮᱱᱟᱣ ᱠᱤᱧ ᱥᱮ, ᱛᱟᱦᱞᱮ ᱪᱤᱠᱟᱹ ᱠᱮᱭᱟᱢ? ᱱᱤᱛ ᱛᱮ ᱢᱤᱫᱴᱤᱡ, ᱪᱮᱫ ᱞᱟᱹᱭ ᱜᱮᱭᱟ ᱠᱚ, ᱢᱤᱫᱴᱤᱡ ᱢᱚᱰᱟᱨᱱ ᱟᱨᱴᱤᱥᱴ ᱵᱮᱱᱟᱣ ᱦᱚᱪᱚ ᱠᱚᱣᱟᱹᱧ᱾ ᱤᱧ ᱦᱚᱸ ᱵᱟᱝ ᱵᱟᱰᱟᱭ ᱜᱤᱧ, ᱠᱟᱹᱴᱤᱡ ᱠᱟᱹᱴᱤᱡ ᱵᱟᱰᱟᱭ ᱜᱤᱧ, ᱚᱱᱠᱟ ᱟᱨᱴᱤᱥᱴ ᱯᱷᱟᱴᱤᱥᱴ᱾ ᱭᱟ ᱵᱟᱝᱟ, ᱵᱟᱝᱟ, ᱪᱚᱨᱚᱠ ᱫᱚ ᱪᱚᱨᱚᱠ ᱟᱠᱟᱱᱟ᱾ ᱪᱮᱫᱟᱜ ᱮᱲᱮ ᱠᱟᱛᱷᱟ ᱞᱟᱹᱭ, ᱪᱚᱨᱚᱠ ᱜᱮ ᱦᱩᱭ ᱟᱠᱟᱱᱟ᱾ ᱵᱟᱴ ᱤᱧᱟᱹᱜ ᱵᱚᱦᱚᱜ ᱛᱮ ᱵᱟᱝ ᱵᱚᱞᱚᱱ ᱠᱟᱱᱟ ᱡᱮ ᱱᱚᱣᱟ ᱫᱚ ᱪᱮᱫ ᱠᱟᱱᱟ, ᱞᱟᱹᱭ ᱯᱮ? ᱪᱮᱫ ᱠᱚ ᱦᱩᱭ ᱟᱠᱟᱱᱟ? ᱯᱷᱟᱭᱱᱟᱞ ᱫᱮᱠᱷᱟᱢ ᱠᱟᱱᱟ᱾ ᱪᱚᱞᱚ ᱫᱮᱠᱷᱟᱧ ᱢᱮ᱾ ᱦᱳᱭ, ᱦᱳᱭ, ᱪᱚᱨᱚᱠ ᱫᱚ ᱪᱚᱨᱚᱠ ᱧᱮᱞᱚᱜ ᱠᱟᱱᱟ᱾ ᱨᱟᱭᱤᱴ, ᱨᱟᱭᱤᱴ, ᱨᱟᱭᱤᱴ᱾ ᱤᱧ ᱫᱤᱧ ᱥᱮ ᱪᱮᱫ? ᱱᱚᱣᱟ ᱫᱚ ᱤᱧᱟᱹᱜ ᱵᱟ? ᱟᱦᱟᱦᱟᱦᱟ, ᱱᱚᱣᱟ ᱫᱚ ᱟᱢᱟᱜ᱾ ᱧᱮᱞ ᱢᱮ, ᱥᱤᱜᱽᱱᱮᱪᱟᱨ ᱵᱚᱫᱷᱮ ᱤᱧᱟᱹᱜ ᱜᱮ ᱛᱟᱦᱮᱸ ᱠᱚᱜᱼᱟ ᱚᱠᱟ ᱨᱮᱪᱚᱝ᱾ ᱥᱤᱜᱽᱱᱮᱪᱟᱨ ᱚᱱᱟ ᱰᱮᱴ ᱤᱧ ᱜᱤᱰᱤ ᱞᱮᱜ ᱤᱧ ᱵᱚᱫᱷᱮ᱾ ᱵᱟᱝᱟ, ᱚᱠᱟ ᱟᱢ ᱠᱟᱱᱟᱢ? ᱚᱠᱟᱴᱟᱜ ᱟᱢ ᱠᱟᱱᱟᱢ? ᱟᱢ ᱠᱟᱱᱟᱢ ᱢᱟᱱᱮ ᱤᱧ ᱯᱮᱱᱴᱤᱝ ᱠᱟᱹᱱᱟᱹᱧ᱾ ᱴᱚᱭᱴᱚᱭᱟ᱾ ᱤᱧ ᱵᱮᱱᱟᱣ ᱠᱟᱹᱧ᱾ ᱟᱢ ᱞᱟᱹᱭ ᱢᱮ, ᱟᱢ ᱚᱠᱚᱭ ᱦᱟᱛᱟᱢ? ᱱᱩᱭ ᱦᱟᱛᱟᱢ ᱥᱮ ᱱᱩᱭ ᱦᱟᱛᱟᱢ? ᱤᱧ ᱫᱚ ᱪᱮᱛᱟᱱ ᱵᱟᱞᱟ᱾ ᱪᱚᱨᱚᱠ ᱵᱟᱝ ᱧᱮᱞᱚᱜ ᱠᱟᱱᱟ ᱩᱱᱤ ᱫᱚ, ᱱᱩᱭ ᱜᱮ ᱪᱚᱨᱚᱠ ᱧᱮᱞᱚᱜ ᱠᱟᱱᱟ, ᱟᱢ ᱫᱚ ᱱᱚᱣᱟ ᱜᱮ ᱦᱟᱛᱟᱢ᱾ ᱵᱟᱝ, ᱵᱟᱝ, ᱠᱩᱲᱤ ᱜᱤᱫᱽᱨᱟᱹ ᱪᱚᱨᱚᱠ ᱧᱮᱞ ᱞᱮᱠᱷᱟᱱ ᱟᱨᱚ ᱪᱚᱨᱚᱠ, ᱢᱟᱱᱮ ᱦᱳᱭ, ᱱᱩᱭᱟᱜ ᱫᱚ ᱞᱟᱡ ᱡᱟᱹᱥᱛᱤ ᱩᱰᱩᱠ ᱠᱟᱱᱟ, ᱱᱩᱭ ᱫᱚ ᱟᱢ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱥᱳᱱᱟ ᱪᱷᱟᱫᱽ ᱪᱟᱞᱟᱣ ᱦᱩᱭ ᱠᱟᱱᱟ, ᱱᱤᱛᱚᱜ ᱤᱧ ᱪᱟᱞᱟᱜ ᱠᱟᱹᱱᱟᱹᱧ ᱪᱷᱟᱫᱽ᱾ ᱥᱳᱱᱟ ᱞᱟᱹᱜᱤᱫ ᱠᱟᱲᱦᱟ ᱤᱫᱤᱭᱮᱜ ᱟᱹᱧ᱾ ᱚᱞᱨᱮᱰᱤ ᱥᱳᱱᱟ ᱢᱮᱱᱟᱭ ᱜᱮᱭᱟ ᱪᱷᱟᱫᱽ ᱨᱮ᱾ ᱦᱮᱸ, ᱟᱢ ᱞᱟᱹᱜᱤᱫ ᱡᱚᱛᱚ ᱨᱮᱰᱤ ᱦᱩᱭ ᱟᱠᱟᱜ ᱟᱹᱧ᱾ ᱦᱤᱡᱩᱜ ᱢᱮ, ᱦᱤᱡᱩᱜ ᱯᱟᱲᱦᱟᱣ᱾ ᱚᱞ ᱦᱩᱭ ᱠᱮᱜᱼᱟᱢ? ᱵᱟᱯᱨᱮ, ᱫᱤ ᱧᱮᱞ ᱯᱮ ᱪᱮᱠᱟ ᱯᱟᱲᱦᱟᱣ ᱦᱚᱪᱚᱧ ᱠᱟᱱᱟ ᱠᱚ᱾ ᱪᱚᱸᱫᱟ ᱦᱚᱪᱚᱧ ᱠᱟᱱᱟᱭ, ᱯᱟᱲᱦᱟᱣ ᱦᱚᱪᱚᱧ ᱠᱟᱱᱟᱭ᱾ देखो, गौर से देखो इस आदमी को। আমার জানটা নিয়েই নেবে। আর কি ভাবলে? ᱡᱚᱛᱚ ᱦᱚᱲ ᱧᱮᱞ ᱫᱟᱲᱮ ᱠᱟᱱᱟ ᱯᱮ, ᱥᱳᱱᱟ ᱫᱚ ᱱᱤᱛᱚᱜ ᱧᱩᱭᱮᱫ ᱟᱭ ᱠᱟᱲᱦᱟ᱾ ᱪᱮᱫᱠᱟ ᱦᱩᱭ ᱠᱟᱱᱟ? ᱠᱟᱲᱦᱟ, ᱟᱨ ᱠᱟᱲᱦᱟ ᱫᱚ ᱪᱮᱫᱠᱟ ᱦᱩᱭᱩᱜᱼᱟ? ᱦᱮᱸ? ᱢᱟᱱᱮ ᱵᱮᱥ ᱵᱟᱝ ᱦᱩᱭ ᱠᱟᱱᱟ? ᱟᱨᱮ ᱵᱟᱹᱵᱩ, ᱤᱧ ᱫᱚ ᱵᱮᱥ ᱵᱩᱡᱷᱟᱹᱣ ᱤᱧ᱾ ᱩᱱᱤ ᱠᱚᱨᱳᱱᱟ ᱤᱧᱟᱹᱜ ᱵᱷᱤᱛᱤᱨ ᱨᱮ ᱢᱮᱱᱟᱭᱟ, ᱠᱚᱨᱳᱱᱟ, ᱩᱱᱤ ᱞᱟᱹᱭ ᱟᱹᱰᱤ ᱠᱚᱥᱴᱚ ᱵᱩᱡᱷᱟᱹᱜ ᱠᱟᱱᱟ, ᱟᱹᱰᱤ ᱡᱟᱞᱟ ᱜᱮ ᱵᱩᱡᱷᱟᱹᱜ ᱠᱟᱱᱟ᱾ ᱛᱟᱨ ᱢᱟᱱᱮ ᱵᱮᱥ ᱜᱮ ᱦᱩᱭ ᱠᱟᱱᱟ᱾ ᱠᱟᱲᱦᱟ ᱠᱷᱟᱨᱟᱯ ᱦᱩᱭ ᱠᱟᱱᱟ ᱢᱟᱱᱮ ᱵᱮᱥ ᱜᱮ ᱦᱩᱭ ᱠᱟᱱᱟ᱾ ᱵᱟᱝ ᱧᱩ ᱫᱟᱲᱮᱭᱟᱜ ᱠᱟᱱᱟᱢ ᱛᱚ? ᱦᱮᱸ, ᱵᱟᱝᱟ, ᱵᱮᱥ ᱵᱩᱡᱷᱟᱹᱜ ᱠᱟᱱᱟ, ᱵᱮᱥ ᱵᱩᱡᱷᱟᱹᱜ ᱠᱟᱱᱟ᱾ ᱴᱷᱤᱠ ᱜᱮᱭᱟ᱾ ᱥᱳᱱᱟ, ᱫᱟᱬᱟᱱ ᱤᱫᱤᱧ ᱢᱮᱥᱮ᱾ ᱞᱚᱠᱰᱟᱣᱩᱱ ᱫᱚ? ᱞᱚᱠᱰᱟᱣᱩᱱ ᱠᱷᱟᱹᱛᱤᱨ ᱚᱠᱟ ᱨᱮᱦᱚᱸ ᱵᱟᱹᱞᱤᱧ ᱪᱟᱞᱟᱣ ᱫᱟᱲᱮᱭᱟᱜ ᱠᱟᱱᱟ ᱞᱤᱧ᱾ ᱚᱲᱟᱜ ᱨᱮ ᱛᱟᱦᱮᱸ ᱛᱟᱦᱮᱸ ᱛᱮ ᱯᱩᱨᱟᱹ ᱵᱳᱨᱤᱝ ᱪᱟᱵᱟ ᱟᱠᱟᱱᱟ᱾ ᱤᱧ ᱫᱚ ᱵᱟᱝ ᱜᱮ᱾ ᱟᱦᱟ, ᱧᱮᱞ ᱠᱮᱜᱼᱟ ᱯᱮ? ᱧᱮᱞ ᱠᱮᱜᱼᱟ ᱯᱮ? ᱞᱟᱹᱭᱮᱫ ᱛᱚ, ᱪᱚᱨᱚᱠ ᱵᱟᱝ ᱦᱩᱭ ᱟᱠᱟᱱᱟ ᱟᱨ ᱱᱤᱡᱮ ᱵᱟᱭ ᱧᱩᱭᱮᱫᱼᱟ᱾ ᱫᱮ, ᱠᱚᱨᱳᱱᱟ ᱴᱨᱟᱱᱥᱯᱷᱟᱨᱚᱜ ᱛᱤᱧᱟ ᱡᱩᱫᱤ ᱟᱢ ᱴᱷᱮᱱ ᱛᱟᱦᱮᱱᱟ᱾ ᱧᱩᱭᱮᱫ ᱟᱹᱧ ᱤᱧ ᱦᱚᱸ᱾ ᱥᱟᱶᱛᱮ ᱡᱚᱢᱮᱫᱼᱟ ᱞᱤᱧ, ᱠᱚᱨᱳᱱᱟ ᱵᱟᱝ ᱦᱩᱭᱩᱜ ᱠᱟᱱᱟ᱾ ᱚᱵᱚᱥᱥᱚ ᱵᱟᱝᱟ, ᱟᱹᱰᱤ ᱫᱤᱱ ᱠᱷᱚᱱ ᱥᱳᱥᱟᱞ ᱰᱤᱥᱴᱮᱱᱥ ᱢᱮᱱᱴᱮᱱ ᱞᱮᱜᱼᱟ ᱞᱤᱧ, ᱡᱮ ᱠᱳᱨᱳᱱᱟ ᱴᱮᱥᱴ ᱢᱟᱲᱟᱝ ᱫᱷᱟᱹᱵᱤᱡ ᱫᱚ ᱯᱩᱨᱟᱹ ᱯᱩᱨᱤ ᱟᱹᱞᱤᱧ ᱢᱮᱱᱴᱮᱱ ᱞᱮᱜᱼᱟ ᱞᱤᱧ᱾ ᱦᱳᱭ, ᱛᱟᱨᱯᱚᱨ ᱱᱮᱜᱮᱴᱤᱵᱷ ᱦᱩᱭ ᱠᱟᱱᱟ ᱨᱮᱡᱟᱞᱴ, ᱛᱚ ᱱᱤᱛᱚᱜ ᱫᱚ ᱱᱤᱛᱚᱜ ᱫᱚ ᱪᱮᱥᱮᱜᱼᱟ ᱞᱤᱧ᱾ ᱢᱟ ᱛᱚᱵᱮ, ᱛᱮᱦᱮᱧ ᱞᱟᱹᱜᱤᱫ ᱫᱚ ᱤᱱᱟᱹᱝ ᱜᱮ᱾ ᱯᱩᱱᱤ ᱫᱮᱠᱷᱟᱜ ᱟᱵᱚᱱ ᱱᱮᱠᱥᱴ ᱵᱞᱚᱜ ᱨᱮ᱾ ᱟᱨ ᱵᱮᱥ ᱨᱮ ᱛᱟᱦᱮᱸ ᱠᱚᱜ ᱯᱮ, ᱡᱚᱢ ᱵᱟᱲᱟᱭ ᱯᱮ, ᱠᱟᱲᱦᱟ ᱠᱚ ᱧᱩᱭ ᱛᱟᱵᱚᱱ ᱯᱮ᱾ ᱟᱨ ᱪᱮᱫ ᱞᱟᱹᱭᱟᱹᱧ, ᱦᱚᱲᱢᱚ ᱴᱷᱤᱠ ᱴᱷᱟᱠ ᱫᱚᱦᱚᱭ ᱯᱮ᱾ ᱦᱚᱲᱢᱚ ᱠᱷᱟᱨᱟᱯ ᱞᱮᱠᱷᱟᱱ ᱱᱤᱦᱟᱹᱛᱤ ᱴᱮᱥᱴ ᱞᱟᱹᱜᱤᱫ ᱪᱟᱞᱟᱜ ᱯᱮ᱾ ᱟᱞᱚ ᱯᱮ ᱞᱟᱡᱟᱜᱼᱟ, ᱟᱞᱚ ᱯᱮ ᱵᱚᱛᱚᱨᱚᱜᱼᱟ ᱠᱤ ᱱᱚᱣᱟ ᱨᱮᱫᱚ ᱱᱚᱝᱠᱟ ᱪᱮᱫ ᱦᱚᱸ ᱵᱟᱝ ᱥᱤᱨᱤᱭᱟᱥᱚᱜᱼᱟ ᱡᱩᱫᱤ ᱵᱟᱯᱮ ᱴᱮᱥᱴ ᱮᱜᱼᱟ ᱯᱮ ᱨᱮᱜᱩᱞᱟᱨᱞᱤ᱾ ᱦᱮᱞᱟ᱾ ᱫᱟᱜ ᱦᱮᱡ ᱮᱱᱟ᱾ ᱟᱨ ᱦᱳᱭ, ᱟᱞᱮ ᱦᱚᱸ ᱱᱚᱛᱮ ᱨᱮ ᱫᱟᱜ ᱥᱴᱟᱨᱴ ᱮᱜᱼᱟᱭ, ᱛᱚ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱵᱟᱭ ᱵᱟᱭ, ᱴᱟᱴᱟ, ᱯᱩᱱᱤ ᱫᱮᱠᱷᱟᱜ ᱟᱵᱚᱱ᱾ ᱦᱳᱭ, ᱡᱚᱛᱚ ᱦᱚᱲ ᱵᱮᱥ ᱨᱮ ᱛᱟᱦᱮᱱ ᱯᱮ᱾ ᱟᱨ ᱡᱩᱫᱤ ᱱᱚᱣᱟ ᱵᱷᱤᱰᱤᱭᱳ ᱠᱩᱥᱤᱜ ᱠᱟᱱᱟ ᱯᱮ, ᱛᱚ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱥᱟᱶᱛᱮ ᱥᱟᱵᱥᱠᱨᱟᱭᱤᱵ ᱦᱚᱸ ᱥᱟᱵᱥᱠᱨᱟᱭᱤᱵ ᱛᱟᱨᱟᱭ ᱯᱮ᱾ ᱱᱤᱦᱟᱹᱛᱤ ᱟᱯᱮ ᱠᱚᱣᱟᱜ ᱫᱩᱞᱟᱹᱲ ᱟᱞᱮ ᱱᱤᱦᱟᱹᱛᱤ ᱞᱟᱹᱠᱛᱤᱜ ᱠᱟᱱᱟᱞᱮ᱾ ᱵᱟᱭ ᱵᱟᱭ᱾